ᱤᱧ ᱵᱟᱵᱟ ᱥᱤᱢ ᱢᱤᱫᱴᱮᱡ ᱮ ᱠᱤᱨᱤᱧ ᱠᱟᱜ ᱢᱮᱭᱟ ᱟᱨ ᱟᱢ ᱫᱚ ᱩᱱᱤ ᱥᱤᱢ ᱦᱚᱸ ᱵᱟᱢ ᱡᱚᱢ ᱦᱚᱪᱚᱣᱟ᱾ ᱟᱜᱮ ᱵᱤᱞᱤᱧ ᱡᱚᱢ ᱦᱟᱛᱟᱲ ᱛᱟᱭᱟ᱾ ᱠᱷᱟᱴᱩᱣᱟᱹ ᱫᱚ ᱵᱟᱝ ᱦᱩᱭᱩᱜᱼᱟ᱾ ᱪᱮᱫ ᱤᱧ ᱠᱷᱟᱴᱩᱣᱟᱹᱭᱟ? ᱵᱟᱢ ᱠᱷᱟᱴᱩᱣᱟᱹ ᱫᱟᱲᱮᱭᱟᱜᱼᱟ᱾ ᱪᱮᱫ ᱤᱧ ᱠᱷᱟᱴᱩᱣᱟᱹᱭᱟ ᱫᱚ? ᱩᱱᱟᱹᱜ ᱞᱟᱹᱴᱩᱢ ᱦᱟᱨᱟᱭᱮᱱ ᱨᱮᱦᱚᱸ ᱠᱷᱟᱴᱩᱣᱟᱹ ᱵᱟᱢ ᱧᱮᱞ ᱴᱷᱤᱠᱟ᱾ ᱦᱟᱨᱟ ᱠᱟᱹᱱᱟᱹᱧ ᱪᱮᱫ ᱞᱟᱹᱜᱤᱫ? ᱢᱮᱞᱟ ᱫᱟᱬᱟᱱ ᱠᱩᱲᱤ ᱯᱚᱴᱟᱣ ᱵᱟᱝ ᱵᱟᱭᱟ᱾ ᱢᱮᱞᱟ ᱫᱟᱬᱟᱱ, ᱢᱮᱞᱟ ᱫᱟᱬᱟᱱ᱾ ᱢᱮᱞᱟ ᱫᱟᱬᱟᱱ? ᱦᱮᱸ᱾ ᱟᱫᱚ ᱛᱚᱵᱮ? ᱚᱱᱟ ᱞᱟᱹᱜᱤᱫ ᱦᱟᱨᱟ ᱠᱟᱜ ᱢᱮᱭᱟ, ᱚᱱᱟ ᱞᱟᱹᱜᱤᱫ? ᱠᱟ, ᱤᱧ ᱵᱟᱵᱟ ᱟᱨ ᱤᱧ ᱟᱢᱤᱧ ᱜᱩᱫᱟᱹᱣ ᱠᱟᱱᱟ? ᱪᱮᱫ? ᱵᱟᱝ ᱵᱚᱞᱮ᱾ ᱱᱩᱭ ᱜᱤᱫᱽᱨᱟᱹ ᱫᱚ ᱪᱤᱠᱟᱹᱛᱤᱧ ᱵᱩᱡᱷᱟᱹᱣᱮᱭᱟ? ᱪᱮᱫ ᱮᱢ ᱢᱮᱛᱟᱹᱧ ᱠᱟᱱᱟ, ᱪᱮᱫ ᱠᱟᱹᱢᱤ ᱚᱱᱟ ᱞᱟᱹᱭ ᱢᱮ᱾ ᱪᱮᱫ ᱠᱟᱹᱢᱤᱧ ᱢᱮᱛᱟᱢ ᱠᱟᱱᱟ? ᱦᱳᱭ, ᱦᱳᱭ᱾ ᱮ ᱵᱟᱹᱵᱩ, ᱮ ᱵᱮᱴᱟ᱾ ᱟᱪᱪᱷᱟ, ᱚᱠᱟᱛᱮᱢ ᱪᱟᱞᱟᱜᱼᱟ? ᱚᱠᱚᱭ, ᱤᱧ? ᱦᱮᱸ᱾ ᱤᱧ? ᱦᱮᱸ᱾ ᱪᱟᱞᱟᱜ ᱟᱹᱧ᱾ ᱚᱠᱟᱛᱮ? ᱦᱟᱹᱛᱤ ᱵᱟᱛᱷᱟᱱ ᱞᱟᱹᱞᱩ ᱴᱷᱮᱡ᱾ ᱮᱭᱟ, ᱩᱱᱤ ᱴᱷᱮᱱ ᱫᱚ ᱪᱮᱫ ᱞᱟᱹᱜᱤᱫ ᱮᱢ ᱪᱟᱞᱟᱜᱼᱟ? ᱜᱟᱛᱮ ᱠᱚᱲᱟ ᱠᱟᱱ ᱛᱤᱧᱟᱹ᱾ ᱳ, ᱜᱟᱛᱮ ᱠᱚᱲᱟ ᱴᱷᱮᱱ᱾